ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱹᱞᱤᱧ ᱞᱤᱧ ᱟᱹᱜᱩ ᱟᱯᱮ ᱠᱟᱱᱟ, ᱱᱚᱣᱟ ᱵᱷᱤᱰᱤᱭᱳ ᱦᱩᱭᱩᱜ ᱠᱟᱱᱟ ᱟᱵᱚ ᱠᱳᱨᱳᱱᱟ ᱵᱷᱟᱭᱨᱟᱥ ᱤᱫᱤ ᱠᱟᱛᱮ᱾ ᱛᱚ ᱱᱚᱣᱟ ᱠᱳᱨᱳᱱᱟ ᱵᱷᱟᱭᱨᱟᱥ ᱤᱫᱤ ᱠᱟᱛᱮ ᱥᱮᱨᱮᱧ ᱵᱮᱱᱟᱣ ᱟᱠᱟᱱᱟ, ᱚᱱᱟ ᱥᱮᱨᱮᱧ ᱜᱮ ᱟᱯᱮ ᱴᱷᱮᱱ ᱞᱤᱧ ᱨᱤᱵᱷᱤᱭᱩᱭᱮᱫᱼᱟ᱾ ᱛᱚ ᱟᱯᱮ ᱱᱚᱣᱟ ᱥᱮᱨᱮᱧ ᱨᱮᱯᱮ ᱵᱩᱡᱷᱟᱹᱣ ᱫᱟᱲᱮᱭᱟᱜᱼᱟ ᱡᱮ ᱟᱵᱚ ᱪᱮᱫ ᱪᱮᱫ ᱤᱫᱤ ᱠᱟᱛᱮ ᱟᱵᱚ ᱫᱷᱮᱭᱟᱱ ᱵᱚ ᱫᱚᱦᱚᱭᱟ ᱡᱮ ᱠᱳᱨᱳᱱᱟ ᱵᱷᱟᱭᱨᱟᱥ ᱤᱯᱷᱮᱠᱴ ᱟᱵᱚ ᱴᱷᱮᱱ ᱟᱞᱚ ᱵᱟᱡᱟᱜ ᱢᱟ ᱢᱮᱱᱛᱮ᱾ ᱛᱚ ᱯᱷᱨᱮᱱᱰ, ᱟᱵᱚ ᱠᱳᱨᱳᱱᱟ ᱵᱷᱟᱭᱨᱟᱥ ᱱᱤᱛᱚᱝ ᱜᱚᱴᱟ ᱯᱟᱥᱱᱟᱣ ᱟᱠᱟᱱᱟ᱾ ᱛᱚ ᱚᱱᱟ ᱯᱟᱥᱱᱟᱣ ᱟᱠᱟᱱ ᱟᱵᱚ ᱪᱮᱫ ᱞᱮᱠᱟᱨᱮ ᱚᱸᱰᱮ ᱠᱷᱚᱱᱟᱜ ᱟᱵᱚ ᱯᱨᱚᱴᱮᱠᱴ ᱨᱮᱵᱚ ᱛᱟᱦᱮᱱᱟ, ᱚᱠᱟ ᱚᱠᱟ ᱠᱚ ᱟᱵᱚ ᱫᱷᱮᱭᱟᱱ ᱛᱟᱦᱮᱱ ᱫᱚᱨᱠᱟᱨ ᱡᱮ ᱟᱵᱚ ᱵᱟᱹᱲᱤᱡ ᱵᱟᱵᱚ ᱠᱟᱹᱢᱤᱭᱟ, ᱡᱮᱢᱛᱤ ᱟᱵᱚ ᱴᱷᱮᱱ ᱠᱳᱨᱳᱱᱟ ᱵᱷᱟᱭᱨᱟᱥ ᱟᱞᱚ ᱤᱯᱷᱮᱠᱴ ᱢᱟ᱾ ᱛᱚ ᱯᱷᱨᱮᱱᱰ, ᱱᱚᱣᱟ ᱥᱮᱨᱮᱧ ᱢᱟᱫᱽᱫᱷᱚᱢ ᱛᱮᱜᱮ ᱟᱵᱚ ᱵᱩᱡᱷᱟᱹᱣ ᱟᱠᱟᱫ ᱵᱚᱱᱟ ᱠᱚ᱾ ᱛᱚ ᱫᱮᱞᱟ ᱵᱚ ᱱᱚᱣᱟ ᱜᱮ ᱟᱵᱚ ᱨᱤᱵᱷᱤᱭᱩ, ᱟᱹᱞᱤᱧ ᱞᱤᱧ ᱨᱤᱵᱷᱤᱭᱩᱭᱮᱫᱼᱟ ᱱᱚᱣᱟ ᱥᱮᱨᱮᱧ᱾ ᱛᱚ ᱱᱚᱣᱟ ᱥᱮᱨᱮᱧ ᱦᱩᱭᱩᱜ ᱠᱟᱱᱟ ᱠᱳᱨᱳᱱᱟ ᱵᱷᱟᱭᱨᱟᱥ, ᱡᱟᱦᱟᱸ ᱟᱵᱚ ᱱᱤᱛᱚᱝ ᱤᱭᱩᱴᱩᱵᱽ ᱨᱮᱵᱚ ᱧᱮᱞᱟ ᱨᱟᱡᱩ ᱨᱟᱡᱽ ᱢᱩᱨᱢᱩ ᱚᱯᱷᱤᱥᱤᱭᱟᱞᱤ ᱤᱭᱩᱴᱩᱵᱽ ᱪᱮᱱᱮᱞ ᱨᱮ᱾ ᱥᱤᱝᱜᱚᱨ ᱠᱤᱱ ᱦᱩᱭᱩᱜ ᱠᱟᱱᱟ ᱨᱟᱡᱮᱥ ᱠᱩᱢᱟᱨ ᱢᱩᱨᱢᱩ ᱛᱤᱠᱤᱱ᱾ ᱱᱚᱣᱟ ᱥᱮᱨᱮᱧ ᱠᱤᱱ ᱨᱤᱞᱤᱡᱽ ᱟᱠᱟᱫᱼᱟ ᱠᱩᱢᱟᱨ ᱵᱟᱯᱤ ᱴᱩᱰᱩ ᱛᱤᱠᱤᱱ᱾ ᱢᱤᱣᱡᱤᱠ ᱟᱨ ᱢᱤᱣᱡᱤᱠ ᱠᱤᱱ ᱮᱰᱤᱴ ᱟᱠᱟᱫᱼᱟ ᱯᱟᱨᱛᱷᱚ ᱜᱷᱳᱥ ᱛᱤᱠᱤᱱ᱾ ᱢᱤᱣᱡᱤᱠ ᱠᱤᱱ ᱮᱨᱮᱧᱡᱽ ᱟᱠᱟᱫᱼᱟ ᱨᱟᱡᱩ ᱨᱟᱡᱽ ᱢᱩᱨᱢᱩ ᱛᱤᱠᱤᱱ᱾ ᱚᱰᱤᱭᱳ ᱨᱮᱠᱚᱨᱰᱤᱝ ᱦᱩᱭ ᱟᱠᱟᱱᱟ ᱢᱩᱨᱢᱩ ᱯᱟᱨᱵᱚᱛᱤ ᱥᱴᱩᱰᱤᱭᱳ ᱨᱮ᱾ ᱰᱚᱵ ᱟᱨ ᱵᱷᱤᱰᱤᱭᱳ ᱠᱤᱱ ᱮᱰᱤᱴᱤᱝ ᱟᱠᱟᱫᱼᱟ ᱥᱚᱧᱡᱚᱭ ᱴᱩᱰᱩ ᱛᱤᱠᱤᱱ᱾ ᱛᱚ ᱯᱷᱨᱮᱱᱰ, ᱱᱚᱣᱟ ᱠᱳᱨᱳᱱᱟ ᱵᱷᱟᱭᱨᱟᱥ ᱤᱫᱤ ᱠᱟᱛᱮ ᱱᱚᱣᱟ ᱥᱮᱨᱮᱧ ᱟᱯᱮ ᱫᱮᱞᱟ ᱵᱚ ᱟᱹᱞᱤᱧ ᱴᱨᱮᱞᱚᱨ ᱞᱤᱧ ᱟᱸᱡᱚᱢ ᱟᱯᱮᱭᱟ, ᱮᱸᱰᱮ ᱠᱷᱚᱱ ᱛᱮ ᱟᱯᱮ ᱥᱮᱱ ᱫᱟᱲᱮᱭᱟᱜᱼᱟ ᱯᱮ᱾ ᱟᱯᱮ ᱥᱮᱱ ᱠᱟᱛᱮ ᱟᱯᱮ ᱯᱷᱩᱞ ᱵᱷᱤᱰᱤᱭᱳ ᱯᱮ ᱧᱟᱢᱟ ᱨᱟᱡᱩ ᱨᱟᱡᱽ ᱢᱩᱨᱢᱩ ᱚᱯᱷᱤᱥᱤᱭᱟᱞᱤ ᱤᱭᱩᱴᱩᱵᱽ ᱪᱮᱱᱮᱞ ᱨᱮ᱾ ᱛᱚ ᱯᱷᱨᱮᱱᱰ, ᱫᱮᱞᱟ ᱵᱚ ᱟᱹᱞᱤᱧ ᱴᱨᱮᱞᱚᱨ ᱞᱤᱧ ᱧᱮᱞ ᱧᱚᱜ ᱦᱚᱪᱚᱭᱮᱫ ᱵᱚᱱᱟ᱾ ᱛᱚ ᱟᱯᱮ ᱱᱚᱣᱟ ᱥᱮᱨᱮᱧ ᱪᱮᱫ ᱞᱮᱠᱟ ᱯᱮ ᱵᱩᱡᱷᱟᱹᱣᱟ, ᱠᱚᱢᱮᱱᱴ ᱵᱚᱠᱥ ᱨᱮ ᱠᱚᱢᱮᱱᱴ ᱢᱟ, ᱟᱨ ᱥᱮᱱᱚᱜ ᱢᱟ ᱨᱟᱡᱩ ᱨᱟᱡᱽ ᱢᱩᱨᱢᱩ ᱚᱯᱷᱤᱥᱤᱭᱟᱞᱤ ᱤᱭᱩᱴᱩᱵᱽ ᱪᱮᱱᱮᱞ ᱨᱮ, ᱚᱸᱰᱮ ᱟᱯᱮ ᱯᱷᱩᱞ ᱥᱮᱨᱮᱧ ᱯᱮ ᱧᱟᱢᱟ᱾ ᱪᱤᱱ ᱠᱷᱚᱱᱟᱜ ᱪᱷᱩᱲᱭᱟᱹᱣ ᱮᱱᱟ ᱠᱳᱨᱳᱱᱟ ᱵᱷᱟᱭᱨᱟᱥ, ᱵᱟᱧᱪᱟᱣ ᱞᱟᱹᱜᱤᱫ ᱥᱟᱱᱟᱢ ᱢᱟᱹᱱᱢᱤᱭᱟᱜ ᱢᱮᱱᱟᱜ ᱢᱟᱥᱮ ᱟᱸᱥ᱾ ᱡᱟᱸᱜᱮ ᱫᱟᱨᱟᱢ ᱞᱟᱹᱜᱤᱫ ᱟᱵᱚ ᱦᱚᱨᱚᱜᱟᱵᱚᱱ ᱢᱟ, ᱦᱚᱨᱚᱜᱟᱵᱚᱱ ᱢᱟ᱾ ᱱᱤᱥᱥᱟᱹᱥ ᱨᱮ ᱵᱟᱹᱱᱩᱜ ᱵᱤᱥᱥᱟᱹᱥ, ᱦᱚᱭ ᱢᱮᱥᱟ ᱵᱷᱟᱭᱨᱟᱥ᱾ ᱵᱤᱜᱽᱜᱟᱱ ᱡᱩᱫᱤ ᱵᱟᱭ ᱛᱮᱭᱟᱨᱟᱱ, ᱪᱤᱠᱟᱹᱛᱮ ᱵᱚᱱ ᱱᱟᱥ? ᱦᱚᱨᱚᱜᱟᱵᱚᱱ ᱢᱟᱥ᱾ ᱫᱮᱵᱚᱱ ᱥᱚᱱᱛᱚᱨᱚᱜ, ᱫᱮᱵᱚᱱ ᱥᱚᱫᱚᱨᱚᱜ, ᱵᱟᱵᱚᱱ ᱵᱚᱛᱚᱨᱚᱜ᱾ ᱛᱤ ᱡᱟᱸᱜᱟ ᱦᱚᱨᱚᱜ ᱥᱟᱯᱟᱵ ᱥᱟᱯᱷᱟ ᱥᱚᱛᱚᱨᱚᱜ᱾ ᱫᱮᱵᱚᱱ ᱥᱚᱱᱛᱚᱨᱚᱜ, ᱫᱮᱵᱚᱱ ᱥᱚᱫᱚᱨᱚᱜ, ᱵᱟᱵᱚᱱ ᱵᱚᱛᱚᱨᱚᱜ᱾ ᱛᱤ ᱡᱟᱸᱜᱟ ᱦᱚᱨᱚᱜ ᱥᱟᱯᱟᱵ ᱥᱟᱯᱷᱟ ᱥᱚᱛᱚᱨᱚᱜ᱾ Dangerous, very dangerous, dangerous, corona virus. ᱡᱟᱸᱜᱮ ᱫᱟᱨᱟᱢ ᱞᱟᱹᱜᱤᱫ ᱟᱵᱚ ᱦᱚᱨᱚᱜᱟᱵᱚᱱ ᱢᱟᱥᱠ, ᱦᱚᱨᱚᱜᱟᱵᱚᱱ ᱢᱟᱥᱠ᱾ ᱠᱳᱨᱳᱱᱟ ᱵᱷᱟᱭᱨᱟᱥ ᱵᱟᱧᱪᱟᱣ ᱞᱟᱹᱜᱤᱫ ᱥᱟᱱᱟᱢ ᱢᱟᱹᱱᱢᱤᱭᱟᱜ ᱢᱮᱱᱟᱜ ᱢᱟᱥᱮ ᱟᱸᱥ᱾ ᱥᱮᱯᱷᱴᱤ ᱯᱷᱟᱥᱴ, ᱠᱟᱹᱢᱤ ᱦᱚᱸ ᱢᱟᱥᱴ᱾ ᱥᱮᱯᱷᱴᱤ ᱯᱷᱟᱥᱴ, ᱠᱟᱹᱢᱤ ᱦᱚᱸ ᱢᱟᱥᱴ᱾ Corona virus, Covid virus, corona virus, corona virus, Covid virus.